ᱵᱷᱟᱨᱚᱛ ᱨᱮᱭᱟᱜ ᱥᱚᱝᱵᱤᱫᱷᱟᱱ ᱨᱮ ᱥᱟᱱᱛᱟᱲᱤ ᱯᱟᱹᱨᱥᱤ ᱥᱮᱞᱮᱫ ᱮᱱ ᱥᱟᱶ ᱥᱟᱶᱛᱮ ᱥᱟᱱᱛᱟᱲᱤ ᱯᱟᱹᱨᱥᱤ ᱛᱮ ᱡᱮᱞᱮᱠᱟ ᱚᱞᱚᱜ ᱯᱟᱲᱦᱟᱣ ᱵᱟᱹᱲᱛᱤ ᱠᱟᱱᱟ ᱥᱮ ᱮᱦᱚᱵ ᱟᱠᱟᱱᱟ, ᱚᱱᱠᱟ ᱞᱮᱠᱟᱜᱮ ᱥᱟᱱᱛᱟᱲᱤ ᱯᱟᱹᱨᱥᱤ ᱵᱟᱲᱦᱟᱭ ᱛᱮ ᱪᱟᱹᱠᱨᱤ ᱵᱟᱹᱠᱨᱤ ᱨᱮᱭᱟᱜ ᱥᱩᱡᱳᱜᱽ ᱥᱩᱵᱤᱫᱷᱟ ᱦᱚᱸ ᱛᱮᱭᱟᱨᱚᱜ ᱠᱟᱱᱟ᱾ ᱛᱮᱦᱮᱧ ᱯᱟᱴᱱᱟ ᱦᱟᱭ ᱠᱳᱨᱴ ᱟᱨ ᱞᱳᱠᱥᱚᱵᱷᱟ ᱨᱮᱦᱚᱸ ᱥᱟᱱᱛᱟᱲᱤ ᱯᱟᱹᱨᱥᱤ ᱵᱟᱵᱚᱫ ᱛᱮ ᱮᱰᱵᱷᱮᱴᱟᱭᱤᱡᱽᱢᱮᱱᱴ ᱩᱰᱩᱝ ᱟᱠᱟᱱᱟ᱾ ᱚᱸᱰᱮ ᱦᱚᱸ ᱵᱮᱥ ᱠᱤᱪᱷᱩ ᱥᱤᱴ ᱢᱮᱱᱟᱜ ᱟᱠᱟᱫᱟ ᱥᱟᱱᱛᱟᱲᱤ ᱯᱟᱹᱨᱥᱤ ᱵᱟᱠᱷᱨᱟ᱾ ᱚᱱᱟ ᱵᱟᱵᱚᱫ ᱛᱮᱜᱮ ᱛᱮᱦᱮᱧ ᱜᱟᱞᱢᱟᱨᱟᱣ ᱦᱩᱭᱩᱜᱼᱟ᱾ ᱯᱟᱴᱱᱟ ᱦᱟᱭ ᱠᱳᱨᱴ ᱠᱷᱚᱱ ᱦᱟᱞᱮᱜᱮ ᱢᱤᱫᱴᱮᱱ ᱮᱰᱵᱷᱮᱴᱟᱭᱤᱡᱽᱢᱮᱱᱴ ᱩᱰᱩᱝ ᱟᱠᱟᱱᱟ᱾ ᱚᱱᱟᱨᱮ ᱵᱮᱥ ᱠᱤᱪᱷᱩ ᱴᱨᱟᱱᱥᱞᱮᱴᱚᱨ ᱠᱚ ᱦᱟᱛᱟᱣ ᱠᱚᱣᱟ᱾ ᱚᱱᱟ ᱢᱩᱫᱽᱨᱮ ᱥᱟᱱᱛᱟᱲᱤ ᱯᱟᱹᱨᱥᱤ ᱨᱮᱱ ᱴᱨᱟᱱᱥᱞᱮᱴᱚᱨ ᱦᱚᱸᱠᱚ ᱠᱷᱚᱡᱚᱜ ᱠᱟᱱᱟ᱾ ᱚᱱᱟ ᱵᱟᱵᱚᱫ ᱛᱮᱜᱮ ᱱᱤᱛᱚᱜ ᱧᱮᱞ ᱦᱩᱭ ᱞᱮᱱ ᱜᱮ ᱚᱱᱟ ᱮᱰᱵᱷᱮᱴᱟᱭᱤᱡᱽᱢᱮᱱᱴ ᱨᱮ ᱪᱮᱫ ᱠᱚ ᱮᱢ ᱟᱠᱟᱫᱟ᱾ ᱱᱚᱣᱟ ᱯᱟᱴᱱᱟ ᱦᱟᱭ ᱠᱳᱨᱴ ᱠᱷᱚᱱ ᱡᱟᱦᱟᱸ ᱮᱰᱵᱷᱮᱴᱟᱭᱤᱡᱽ ᱩᱰᱩᱝ ᱠᱟᱱᱟ, ᱚᱱᱟ ᱫᱚ ᱯᱟᱨᱚᱢᱮᱱ 28 ᱢᱮ 2024 ᱥᱟᱞ ᱨᱮ ᱱᱚᱣᱟ ᱮᱰᱵᱷᱮᱴᱟᱭᱤᱡᱽᱢᱮᱱᱴ ᱩᱰᱩᱝ ᱠᱟᱱᱟ᱾ ᱯᱟᱴᱱᱟ ᱦᱟᱭ ᱠᱳᱨᱴ ᱨᱮᱱᱟᱜ ᱡᱟᱦᱟᱸ ᱟᱠᱚᱣᱟᱜ ᱚᱯᱷᱤᱥᱤᱭᱟᱞ ᱳᱭᱮᱵᱥᱟᱭᱤᱴ ᱢᱮᱱᱟᱜᱼᱟ, ᱚᱸᱰᱮ ᱱᱚᱣᱟ ᱮᱰᱵᱷᱮᱴᱟᱭᱤᱡᱽᱢᱮᱱᱴ ᱠᱚ ᱮᱢ ᱟᱠᱟᱫᱟ᱾ ᱱᱚᱣᱟ ᱨᱮ ᱚᱞ ᱟᱠᱟᱱᱟ ᱡᱮ 31/5/2024 ᱠᱷᱚᱱ ᱚᱱᱞᱟᱭᱤᱱ ᱮᱯᱞᱤᱠᱮᱥᱚᱱ ᱮᱦᱚᱵᱚᱜᱼᱟ ᱟᱨ ᱞᱟᱥᱴ ᱰᱮᱴ ᱚᱯᱷ ᱮᱯᱞᱤᱠᱮᱥᱚᱱ ᱫᱚ ᱦᱩᱭᱩᱜ ᱠᱟᱱᱟ 30 ᱡᱩᱱ 2024᱾ ᱟᱨ last date of online payment, ᱚᱱᱟ ᱫᱚ ᱡᱩᱞᱟᱭ ᱨᱮᱱᱟᱜ 2 ᱛᱟᱹᱨᱤᱠᱷ ᱦᱟᱹᱵᱤᱡ ᱠᱚᱨᱟᱣ ᱜᱟᱱᱚᱜᱼᱟ᱾ ᱟᱨ ᱯᱚᱨᱤᱠᱠᱷᱟ ᱨᱮᱱᱟᱜ ᱢᱟᱹᱦᱤᱛ ᱫᱚ ᱛᱟᱭᱚᱢ ᱛᱮ ᱦᱟᱸᱜ ᱠᱚ ᱞᱟᱹᱭᱟ, ᱱᱤᱛ ᱦᱟᱹᱵᱤᱡ ᱛᱮ ᱟᱹᱣᱨᱤ ᱠᱚ ᱩᱪᱷᱟᱹᱱᱟ, ᱛᱟᱭᱚᱢ ᱛᱮ ᱠᱚ ᱵᱟᱰᱟᱭ ᱦᱚᱪᱚ ᱟᱹᱱᱤᱡᱼᱟ᱾ ᱛᱚ ᱱᱚᱣᱟ ᱨᱮ ᱡᱟᱦᱟᱸ ᱛᱤᱱᱟᱹᱜ ᱯᱳᱥᱴ ᱠᱚ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱴᱨᱟᱱᱥᱞᱮᱴᱚᱨ, ᱱᱚᱣᱟ ᱫᱚ ᱦᱩᱭᱩᱜ ᱠᱟᱱᱟ ᱜᱨᱩᱯ ᱵᱤ ᱨᱮᱱᱟᱜ ᱯᱳᱥᱴ᱾ ᱱᱚᱣᱟ ᱨᱮ 60 ᱥᱮ 60ᱴᱤ ᱱᱚᱣᱟ ᱨᱮ ᱯᱳᱥᱴ ᱢᱮᱱᱟᱜ ᱟᱠᱟᱫᱟ ᱴᱨᱟᱱᱥᱞᱮᱴᱚᱨ ᱨᱮᱱᱟᱜ, ᱟᱨ 20ᱴᱤ ᱢᱮᱱᱟᱜ ᱟᱠᱟᱫᱟ ᱴᱨᱟᱱᱥᱞᱮᱴᱚᱨ ᱠᱟᱢ ᱯᱨᱩᱯᱷ ᱨᱤᱰᱟᱨ ᱨᱮᱱᱟᱜ᱾ ᱱᱚᱣᱟ ᱦᱚᱸ ᱜᱨᱩᱯ ᱵᱤ ᱞᱮᱵᱮᱞ ᱨᱮᱱᱟᱜ ᱯᱳᱥᱴ ᱠᱟᱱᱟ᱾ ᱟᱨ ᱱᱚᱣᱟ ᱨᱮᱭᱟᱜ ᱡᱟᱦᱟᱸ ᱵᱮᱛᱚᱱ ᱠᱟᱱᱟ, ᱞᱮᱵᱮᱞ 7 ᱨᱮᱭᱟᱜ ᱠᱟᱱᱟ, 44,900 ᱠᱷᱚᱱ 1,42,400᱾ ᱚᱨᱛᱷᱟᱛ ᱡᱟᱦᱟᱸ ᱥᱮᱱᱴᱨᱟᱞ ᱜᱚᱵᱷᱢᱮᱱᱴᱟᱜ ᱡᱟᱦᱟᱸ ᱯᱮ ᱢᱮᱴᱨᱤᱠᱥ ᱨᱮᱱᱟᱜ 7th PRC ᱢᱮᱱᱟᱜ ᱟᱠᱟᱫᱟ, ᱚᱱᱟ ᱞᱮᱠᱟᱛᱮ ᱢᱮᱱᱟᱜᱼᱟ᱾ ᱛᱚ ᱱᱚᱝᱠᱟ ᱞᱮᱠᱟᱛᱮ ᱱᱚᱣᱟ ᱞᱟᱹᱭ ᱜᱟᱱᱚᱜᱼᱟ ᱢᱤᱫᱴᱟᱝ ᱞᱟᱹᱴᱩ ᱪᱟᱹᱠᱨᱤ ᱨᱮᱭᱟᱜ ᱜᱮ ᱮᱰᱵᱷᱮᱴᱟᱭᱤᱡᱽᱢᱮᱱᱴ ᱠᱟᱱᱟ ᱱᱚᱣᱟ ᱫᱚ᱾ ᱟᱨ ᱱᱚᱣᱟ ᱨᱮ ᱟᱱᱨᱤᱡᱟᱨᱵᱷ ᱯᱳᱥᱴ ᱢᱮᱱᱟᱜ ᱟᱠᱟᱫᱟ 26 ᱴᱨᱟᱱᱥᱞᱮᱴᱚᱨ ᱨᱮ, ᱟᱨ ᱳᱢᱮᱱ ᱠᱚ ᱞᱟᱹᱜᱤᱫ ᱦᱚᱸ ᱵᱮᱥ ᱠᱤᱪᱷᱩ ᱨᱤᱡᱟᱨᱵᱷ ᱢᱮᱱᱟᱜᱼᱟ, 9ᱴᱤ ᱥᱤᱴ ᱢᱮᱱᱟᱜᱼᱟ ᱨᱤᱡᱟᱨᱵᱷ ᱯᱷᱤᱢᱮᱞ ᱠᱚ ᱞᱟᱹᱜᱤᱫ ᱛᱮ᱾ ᱚᱱᱠᱟᱜᱮ ᱤᱠᱳᱱᱚᱢᱤᱠᱮᱞ ᱩᱭᱠᱟᱨ ᱥᱮᱠᱥᱚᱱ ᱞᱟᱹᱜᱤᱫ ᱛᱮ ᱪᱷᱚᱴᱤ ᱢᱮᱱᱟᱜᱼᱟ ᱡᱮᱱᱟᱨᱮᱞ ᱨᱮ, ᱨᱤᱡᱟᱨᱵᱷ ᱢᱚᱦᱤᱞᱟ ᱠᱚ ᱞᱟᱹᱜᱤᱫ ᱛᱮ ᱢᱤᱫᱴᱮᱱ ᱢᱮᱱᱟᱜᱼᱟ᱾ ᱥᱤᱰᱤᱭᱩᱞ ᱠᱟᱥᱴ ᱞᱟᱹᱜᱤᱫ ᱛᱮ ᱱᱚᱴᱤ ᱢᱮᱱᱟᱜᱼᱟ ᱨᱤᱡᱟᱨᱵᱷ ᱟᱨ ᱯᱷᱤᱢᱮᱞ ᱞᱟᱹᱜᱤᱫ ᱛᱮ ᱢᱤᱫᱴᱮᱱ, ᱥᱤᱰᱤᱭᱩᱞ ᱴᱨᱟᱭᱤᱵᱽ ᱞᱟᱹᱜᱤᱫ ᱛᱮ ᱢᱤᱫᱴᱮᱱ ᱨᱤᱡᱟᱨᱵᱷ, ᱟᱨ ᱮᱠᱥᱴᱨᱤᱢᱞᱤ ᱵᱮᱠᱣᱟᱨᱰ ᱠᱞᱟᱥᱮᱥ ᱩᱱᱠᱩ ᱞᱟᱹᱜᱤᱫ ᱛᱮ 11ᱴᱤ ᱢᱮᱱᱟᱜ ᱟᱠᱟᱫᱟ ᱟᱨ ᱯᱩᱱᱭᱟ ᱢᱮᱱᱟᱜᱼᱟ ᱯᱷᱤᱢᱮᱞ ᱞᱟᱹᱜᱤᱫ ᱛᱮ᱾ ᱟᱨ ᱵᱮᱠᱣᱟᱨᱰ ᱠᱞᱟᱥ ᱩᱱᱠᱩ ᱞᱟᱹᱜᱤᱫ ᱛᱮ ᱥᱟᱛᱴᱤ ᱟᱨ ᱯᱷᱤᱢᱮᱞ ᱞᱟᱹᱜᱤᱫ ᱛᱮ ᱵᱟᱨᱭᱟ᱾ ᱱᱚᱝᱠᱟ ᱞᱮᱠᱟᱛᱮ ᱱᱚᱣᱟ ᱴᱨᱟᱱᱥᱞᱮᱴᱚᱨ ᱨᱮᱱᱟᱜ ᱴᱳᱴᱟᱞ 60 ᱱᱚᱣᱟ ᱥᱤᱴ ᱢᱮᱱᱟᱜ ᱟᱠᱟᱫᱟ᱾ ᱟᱨ ᱴᱨᱟᱱᱥᱞᱮᱴᱚᱨ ᱠᱟᱢ ᱯᱨᱩᱯᱷ ᱨᱤᱰᱟᱨ ᱱᱚᱣᱟ ᱨᱮᱫᱚ ᱢᱮᱱᱟᱜ ᱟᱠᱟᱫᱟ ᱡᱮᱱᱟᱨᱮᱞ ᱟᱴᱴᱤ ᱟᱨ ᱯᱷᱤᱢᱮᱞ ᱞᱟᱹᱜᱤᱫ ᱛᱮ ᱯᱮᱭᱟ, ᱛᱷᱨᱤ᱾ ᱟᱨ ᱤᱠᱳᱱᱚᱢᱤᱠᱮᱞᱤ ᱩᱭᱠᱟᱨ ᱥᱮᱠᱥᱚᱱ ᱵᱟᱨᱭᱟ, ᱥᱤᱰᱤᱭᱩᱞ ᱠᱟᱥᱴ ᱯᱮᱭᱟ, ᱯᱷᱤᱢᱮᱞ ᱞᱟᱹᱜᱤᱫ ᱢᱤᱫᱴᱮᱱ, ᱥᱤᱰᱤᱭᱩᱞ ᱴᱨᱟᱭᱤᱵᱽ ᱢᱤᱫᱴᱮᱱ, ᱮᱠᱥᱴᱨᱤᱢᱞᱤ ᱵᱮᱠᱣᱟᱨᱰ ᱠᱞᱟᱥ ᱯᱩᱱᱭᱟ, ᱯᱷᱤᱢᱮᱞ ᱞᱟᱹᱜᱤᱫ ᱢᱤᱫᱴᱮᱱ, ᱟᱨ ᱵᱮᱠᱣᱟᱨᱰ ᱠᱞᱟᱥ ᱵᱟᱨᱭᱟ, ᱯᱷᱤᱢᱮᱞ ᱞᱟᱹᱜᱤᱫ ᱢᱤᱫᱴᱮᱱ᱾ ᱛᱚ ᱱᱚᱝᱠᱟ ᱞᱮᱠᱟᱛᱮ ᱱᱚᱣᱟ ᱠᱤᱱ ᱵᱟᱨᱭᱟ ᱠᱮᱴᱟᱜᱚᱨᱤ ᱨᱮ ᱥᱤᱴ ᱢᱮᱱᱟᱜ ᱟᱠᱟᱫᱟ᱾ ᱟᱨ ᱱᱚᱣᱟ ᱨᱮᱭᱟᱜ ᱡᱟᱦᱟᱸ ᱮᱞᱤᱡᱤᱵᱤᱞᱤᱴᱤ ᱠᱨᱟᱭᱴᱮᱨᱤᱭᱟ, ᱜᱨᱮᱡᱩᱭᱮᱥᱚᱱ ᱠᱚᱨᱟᱣ ᱫᱚᱨᱠᱟᱨ ᱢᱮᱱᱟᱜᱼᱟ᱾ ᱟᱨ ᱚᱱᱟ ᱥᱟᱶ ᱥᱟᱶᱛᱮ ᱮᱡᱽ ᱞᱤᱢᱤᱴ, ᱚᱱᱟ ᱫᱚ ᱢᱤᱱᱤᱢᱟᱢ 18 ᱞᱟᱜᱟᱜᱼᱟ᱾ ᱟᱨ ᱚᱱᱟ ᱥᱟᱶᱛᱮ ᱱᱚᱰᱮ ᱥᱟᱱᱛᱟᱞᱤ ᱞᱟᱹᱜᱤᱫ ᱛᱮᱦᱚᱸ ᱥᱯᱮᱥᱟᱞ ᱵᱷᱟᱵᱮ ᱠᱚ ᱩᱞᱞᱮᱠᱷ ᱠᱟᱫᱟ ᱡᱮ ᱥᱟᱱᱛᱟᱞᱤ ᱞᱟᱹᱜᱤᱫ ᱛᱮ ᱱᱚᱰᱮ ᱯᱳᱥᱴ ᱢᱮᱱᱟᱜ ᱟᱠᱟᱫᱟ᱾ ᱡᱮᱞᱮᱠᱟ ᱢᱤᱱᱤᱢᱟᱢ ᱡᱟᱦᱟᱸ ᱠᱳᱣᱟᱞᱤᱯᱷᱤᱠᱮᱥᱚᱱ, ᱚᱱᱟ ᱨᱮᱠᱚ ᱞᱟᱹᱭ ᱠᱟᱫᱟ ᱡᱮ 1 ᱡᱟᱱᱩᱣᱟᱨᱤ 2024 ᱦᱟᱹᱵᱤᱡ ᱛᱮ ᱜᱨᱮᱡᱩᱭᱮᱥᱚᱱ ᱠᱚᱨᱟᱣ ᱫᱚᱨᱠᱟᱨ ᱣᱤᱛᱷ ᱤᱝᱞᱤᱥ ᱥᱟᱵᱡᱮᱠᱴ, ᱢᱤᱫᱴᱮᱱ ᱨᱤᱠᱚᱜᱱᱟᱭᱤᱡᱽ ᱤᱭᱩᱱᱤᱵᱷᱟᱨᱥᱤᱴᱤ ᱠᱷᱚᱱ ᱜᱨᱮᱡᱩᱭᱮᱥᱚᱱ ᱣᱤᱛᱷ ᱤᱝᱞᱤᱥ, ᱱᱚᱣᱟ ᱯᱨᱤᱯᱷᱟᱨᱮᱱᱥ ᱠᱚ ᱮᱢ ᱮᱫᱟ᱾ ᱚᱱᱟ ᱥᱟᱶᱛᱮ ᱦᱤᱱᱫᱤ ᱨᱮᱱᱟᱜ ᱱᱚᱞᱮᱡᱽ ᱫᱚ ᱮᱥᱮᱱᱥᱤᱭᱟᱞ ᱠᱟᱱᱟ, ᱦᱤᱱᱫᱤ ᱫᱚ ᱵᱟᱰᱟᱭ ᱜᱮ ᱞᱟᱜᱟᱜᱼᱟ᱾ ᱚᱱᱟ ᱥᱟᱶᱛᱮ ᱰᱤᱯᱞᱳᱢᱟ ᱠᱤᱝᱵᱟ ᱥᱟᱨᱴᱤᱯᱷᱤᱠᱮᱴ 6 ᱢᱟᱱᱛᱷ ᱠᱳᱨᱥ ᱞᱟᱜᱟᱜᱼᱟ, ᱱᱚᱣᱟ ᱫᱚ ᱠᱚᱢᱯᱤᱭᱩᱴᱟᱨ ᱮᱯᱞᱤᱠᱮᱥᱚᱱ ᱨᱮᱱᱟᱜ᱾ ᱚᱱᱟ ᱥᱟᱶᱛᱮ ᱯᱨᱤᱯᱷᱟᱨᱮᱱᱥ ᱮᱢᱚᱜᱚᱜᱼᱟ ᱡᱩᱫᱤ ᱡᱟᱦᱟᱸᱭᱟᱜ ᱞᱚ ᱰᱤᱜᱽᱨᱤ ᱛᱟᱦᱮᱱᱟ, ᱢᱮᱱᱢᱮ ᱡᱩᱫᱤ ᱡᱟᱦᱟᱸᱭ ᱞᱚ ᱠᱚ ᱯᱟᱲᱦᱟᱣ ᱠᱟᱫᱟ, ᱚᱱᱠᱟᱱ ᱠᱚᱫᱚ ᱯᱨᱤᱯᱷᱟᱨᱮᱱᱥ ᱠᱚ ᱧᱟᱢᱟ᱾ ᱚᱱᱟ ᱥᱟᱶᱛᱮ ᱯᱨᱤᱯᱷᱟᱨᱮᱱᱥ ᱮᱢᱚᱜᱚᱜᱼᱟ ᱡᱟᱦᱟᱸᱭ ᱠᱚ ᱩᱨᱫᱩ, ᱢᱚᱭᱛᱷᱤᱞᱤ ᱟᱨ ᱥᱟᱱᱛᱟᱞᱤ ᱯᱟᱹᱨᱥᱤ ᱠᱚ ᱵᱟᱲᱟᱭᱟ᱾ ᱱᱤᱛᱚᱜ ᱟᱹᱰᱤ ᱡᱟᱭᱜᱟ ᱨᱮᱜᱮ ᱥᱟᱱᱛᱟᱞᱤ ᱯᱟᱲᱦᱟᱣ ᱪᱟᱞᱟᱜ ᱠᱟᱱᱟ ᱟᱹᱰᱤᱜᱟᱱ ᱤᱭᱩᱱᱤᱵᱷᱟᱨᱥᱤᱴᱤ ᱨᱮ᱾ ᱛᱚ ᱚᱱᱟ ᱞᱮᱠᱟᱛᱮ ᱥᱟᱱᱛᱟᱲᱤ ᱯᱟᱹᱨᱥᱤ ᱚᱞᱪᱤᱠᱤ ᱵᱟᱲᱟᱭᱟᱱ ᱠᱚᱦᱚᱸ ᱱᱚᱰᱮ ᱯᱨᱤᱯᱷᱟᱨᱮᱱᱥ ᱠᱚ ᱧᱟᱢᱟ᱾ ᱥᱟᱱᱟᱢ ᱠᱚ ᱵᱟᱲᱟᱭ ᱦᱚᱪᱚ ᱞᱟᱹᱜᱤᱫ ᱤᱧ ᱞᱟᱹᱭᱟ, ᱱᱤᱭᱟᱹ ᱚᱠᱛᱚ ᱨᱮ ᱥᱩᱯᱨᱤᱢ ᱠᱳᱨᱴ ᱨᱮᱭᱟᱜ ᱡᱟᱦᱟᱸ ᱛᱤᱱᱟᱹᱜ ᱡᱟᱡᱽᱢᱮᱱᱴ ᱠᱚ ᱢᱮᱱᱟᱜᱼᱟ, ᱚᱱᱟ ᱡᱟᱡᱽᱢᱮᱱᱴ ᱠᱚ ᱥᱟᱱᱛᱟᱞᱤ ᱯᱟᱹᱨᱥᱤ ᱛᱮ ᱛᱚᱨᱡᱚᱢᱟ ᱨᱮᱭᱟᱜ ᱠᱟᱹᱢᱤ ᱪᱟᱞᱟᱜ ᱠᱟᱱᱟ᱾ ᱟᱨ ᱱᱚᱰᱮ ᱫᱚ ᱥᱟᱱᱛᱟᱞᱤ ᱯᱟᱹᱨᱥᱤ ᱚᱞᱪᱤᱠᱤ ᱟᱠᱷᱚᱨ ᱛᱮᱜᱮ ᱚᱱᱟ ᱠᱚ ᱛᱚᱨᱡᱚᱢᱟᱜ ᱠᱟᱱᱟ᱾ ᱚᱱᱟ ᱞᱮᱠᱟᱛᱮ ᱱᱚᱣᱟ ᱡᱟᱦᱟᱸ ᱯᱟᱴᱱᱟ ᱦᱟᱭ ᱠᱳᱨᱴ ᱨᱮᱱᱟᱜ ᱡᱟᱦᱟᱸ ᱥᱟᱱᱛᱟᱞᱤ ᱯᱟᱹᱨᱥᱤ ᱞᱟᱹᱜᱤᱫ ᱛᱮ ᱡᱟᱦᱟᱸ ᱪᱤᱠᱤ ᱵᱮᱣᱦᱟᱨᱚᱜᱼᱟ, ᱚᱱᱟ ᱫᱚ ᱚᱞᱪᱤᱠᱤ ᱜᱮ ᱦᱩᱭᱩᱜᱼᱟ᱾ ᱪᱮᱫᱟᱜ ᱥᱮ ᱡᱷᱚᱛᱚ ᱠᱳᱨᱴ ᱨᱮᱜᱮ, ᱪᱟᱦᱮ ᱚᱱᱟ ᱫᱚ ᱥᱩᱯᱨᱤᱢ ᱠᱳᱨᱴ ᱦᱩᱭᱩᱜ, ᱦᱟᱭ ᱠᱳᱨᱴ ᱦᱩᱭᱩᱜ, ᱡᱷᱚᱛᱚ ᱠᱳᱨᱴ ᱨᱮᱜᱮ ᱢᱤᱫ ᱞᱮᱠᱟᱜᱮ ᱚᱱᱟ ᱫᱚ ᱦᱩᱭᱩᱜᱼᱟ᱾ ᱛᱚ ᱚᱱᱟ ᱞᱮᱠᱟᱛᱮ ᱧᱮᱞᱚᱜ ᱠᱟᱱᱟ ᱡᱮ ᱥᱟᱱᱛᱟᱲᱤ ᱯᱟᱹᱨᱥᱤ ᱚᱞᱪᱤᱠᱤ ᱨᱮᱭᱟᱜ ᱞᱟᱹᱠᱛᱤ ᱥᱮ ᱱᱚᱣᱟ ᱨᱮᱭᱟᱜ ᱢᱚᱦᱚᱛ ᱫᱤᱱ ᱫᱤᱱ ᱛᱮ ᱵᱟᱹᱲᱛᱤ ᱪᱟᱞᱟᱜ ᱠᱟᱱᱟ ᱟᱨ ᱟᱭᱢᱟ ᱡᱟᱭᱜᱟ ᱨᱮᱜᱮ ᱪᱟᱹᱠᱨᱤ ᱵᱟᱹᱠᱨᱤ ᱨᱮᱭᱟᱜ ᱦᱚᱸ ᱥᱩᱡᱳᱜᱽ ᱧᱟᱢᱚᱜ ᱠᱟᱱᱟ᱾ ᱱᱚᱣᱟ ᱵᱟᱵᱚᱫ ᱛᱮ ᱡᱟᱹᱥᱛᱤ ᱵᱟᱰᱟᱭ ᱞᱟᱹᱜᱤᱫ ᱫᱚ ᱯᱟᱴᱱᱟ ᱦᱟᱭ ᱠᱳᱨᱴ ᱨᱮᱱᱟᱜ ᱚᱯᱷᱤᱥᱤᱭᱟᱞ ᱳᱭᱮᱵᱥᱟᱭᱤᱴ ᱨᱮ ᱥᱮᱱ ᱠᱟᱛᱮ ᱚᱸᱰᱮ ᱠᱷᱚᱱᱟᱜ ᱱᱚᱣᱟ ᱨᱮᱭᱟᱜ ᱱᱳᱴᱤᱯᱷᱤᱠᱮᱥᱚᱱ ᱰᱟᱣᱩᱱᱞᱳᱰ ᱠᱟᱛᱮ ᱦᱚᱸ ᱚᱱᱟ ᱯᱮ ᱧᱮᱞ ᱫᱟᱲᱮᱭᱟᱜᱼᱟ᱾ ᱯᱟᱨᱞᱟᱢᱮᱱᱴ ᱚᱯᱷ ᱤᱱᱰᱤᱭᱟ ᱨᱮᱭᱟᱜ ᱨᱤᱠᱨᱩᱴᱢᱮᱱᱴ ᱵᱨᱟᱧᱪ ᱠᱷᱚᱱᱟᱜ ᱟᱨ ᱢᱤᱫᱴᱮᱱ ᱱᱳᱴᱤᱯᱷᱤᱠᱮᱥᱚᱱ ᱡᱟᱹᱨᱤ ᱠᱟᱱᱟ, ᱮᱰᱵᱷᱮᱴᱟᱭᱤᱡᱽᱢᱮᱱᱴ ᱱᱟᱢᱵᱟᱨ 1/2024᱾ ᱟᱨ ᱱᱚᱣᱟ ᱨᱮ ᱵᱮᱥ ᱠᱤᱪᱷᱩ ᱨᱤᱡᱤᱭᱚᱱᱟᱞ ᱞᱮᱝᱜᱩᱭᱮᱡᱽ ᱨᱮᱱ ᱠᱚᱱᱥᱟᱞᱴᱮᱱᱴ ᱠᱚ ᱞᱟᱜᱟᱜᱼᱟ ᱥᱮ ᱤᱱᱴᱟᱨᱯᱨᱤᱴᱟᱨ ᱠᱚ ᱞᱟᱜᱟᱜᱼᱟ, ᱚᱱᱟ ᱨᱮᱭᱟᱜ ᱮᱰᱵᱷᱮᱴᱟᱭᱤᱡᱽᱢᱮᱱᱴ ᱠᱚ ᱮᱢ ᱟᱠᱟᱫᱟ᱾ ᱱᱚᱣᱟ ᱮᱰᱵᱷᱮᱴᱟᱭᱤᱡᱽᱢᱮᱱᱴ ᱫᱚ ᱞᱟᱦᱟ ᱛᱮᱦᱚᱸ ᱮᱢ ᱦᱩᱭ ᱞᱮᱱᱟ, ᱚᱱᱟ ᱞᱮᱠᱟᱛᱮ ᱵᱮᱥ ᱠᱤᱪᱷᱩ ᱨᱤᱠᱨᱩᱴᱢᱮᱱᱴ ᱦᱩᱭ ᱠᱟᱱᱟ᱾ ᱚᱱᱟ ᱥᱟᱶᱛᱮ ᱟᱨᱦᱚᱸ ᱢᱤᱫᱴᱮᱱ ᱱᱟᱣᱟ ᱮᱰᱵᱷᱮᱴᱟᱭᱤᱡᱽᱢᱮᱱᱴ ᱦᱩᱭ ᱠᱟᱱᱟ᱾ ᱱᱚᱣᱟ ᱨᱮᱠᱚ ᱞᱟᱹᱭᱫᱟ ᱵᱳᱰᱳ, ᱜᱩᱡᱽᱨᱟᱴᱤ, ᱢᱟᱨᱟᱴᱷᱤ, ᱠᱟᱥᱢᱤᱨᱤ, ᱠᱚᱝᱠᱤᱱᱤ, ᱱᱮᱯᱟᱞᱤ, ᱥᱟᱱᱛᱟᱞᱤ, ᱛᱟᱢᱤᱞ, ᱛᱮᱞᱮᱜᱩ, ᱩᱨᱫᱩ, ᱱᱚᱣᱟ ᱠᱚᱨᱮ ᱱᱩᱠᱩ ᱠᱚ ᱦᱟᱛᱟᱣ ᱠᱚᱣᱟ ᱦᱚᱲ᱾ ᱟᱨ ᱥᱟᱱᱛᱟᱞᱤ ᱨᱮᱫᱚ ᱯᱮᱭᱟ ᱯᱳᱥᱴ ᱢᱮᱱᱟᱜ ᱟᱠᱟᱫᱟ᱾ ᱱᱚᱣᱟ ᱨᱮᱭᱟᱜ ᱮᱰᱩᱠᱮᱥᱚᱱᱟᱞ ᱠᱳᱣᱟᱞᱤᱯᱷᱤᱠᱮᱥᱚᱱ ᱨᱮ ᱢᱮᱱᱟᱜ ᱟᱠᱟᱫᱟ ᱢᱟᱥᱴᱟᱨ ᱰᱤᱜᱽᱨᱤ ᱠᱚᱨᱟᱣ ᱦᱩᱭᱩᱜᱼᱟ ᱡᱮᱠᱳᱱᱳ ᱢᱤᱫᱴᱮᱱ ᱨᱤᱡᱤᱭᱚᱱᱟᱞ ᱞᱮᱝᱜᱩᱭᱮᱡᱽ ᱛᱮ, ᱚᱱᱟ ᱥᱟᱶᱛᱮ ᱠᱞᱟᱥ 10 ᱠᱤᱝᱵᱟ ᱚᱱᱟ ᱞᱮᱵᱮᱞ ᱨᱮᱭᱟᱜ ᱯᱚᱨᱤᱠᱠᱷᱟ ᱨᱮᱦᱚᱸ ᱚᱱᱟ ᱥᱟᱵᱡᱮᱠᱴ ᱛᱟᱦᱮᱸ ᱫᱚᱨᱠᱟᱨ, ᱠᱤᱝᱵᱟ ᱱᱚᱣᱟ ᱢᱤᱫᱴᱟᱝ ᱠᱨᱟᱭᱴᱮᱨᱤᱭᱟ, ᱠᱤᱝᱵᱟ ᱰᱤᱯᱞᱳᱢᱟ ᱡᱮ ᱠᱳᱱᱳ ᱢᱤᱫᱴᱮᱱ ᱨᱤᱡᱤᱭᱚᱱᱟᱞ ᱞᱮᱝᱜᱩᱭᱮᱡᱽ ᱛᱮ ᱠᱚᱨᱟᱣ ᱦᱩᱭᱩᱜᱼᱟ ᱢᱤᱫᱴᱮᱱ ᱥᱚᱨᱠᱟᱨᱤ ᱤᱱᱥᱴᱤᱴᱤᱭᱩᱥᱚᱱ ᱠᱷᱚᱱ, ᱤᱭᱩᱱᱤᱵᱷᱟᱨᱥᱤᱴᱤ ᱠᱤᱝᱵᱟ ᱤᱱᱥᱴᱤᱴᱤᱭᱩᱥᱚᱱ ᱠᱷᱚᱱ᱾ ᱱᱚᱣᱟ ᱥᱮᱠᱮᱱᱰ ᱠᱨᱟᱭᱴᱮᱨᱤᱭᱟ, ᱠᱤᱝᱵᱟ ᱨᱤᱡᱤᱭᱚᱱᱟᱞ ᱞᱮᱝᱜᱩᱭᱮᱡᱽ ᱛᱮ, ᱱᱚᱣᱟ ᱨᱤᱡᱤᱭᱚᱱᱟᱞ ᱞᱮᱝᱜᱩᱭᱮᱡᱽ ᱫᱚ ᱢᱟᱫᱟᱨ ᱴᱟᱝ ᱦᱩᱭᱩᱜ ᱞᱟᱹᱠᱛᱤ ᱠᱟᱱᱟ᱾ ᱢᱮᱱᱢᱮ ᱡᱟᱦᱟᱸ ᱞᱮᱝᱜᱩᱭᱮᱡᱽ ᱨᱮ ᱟᱢᱮᱢ ᱮᱯᱞᱟᱭ ᱞᱟᱹᱜᱤᱫᱚᱜ ᱠᱟᱱᱟ, ᱚᱱᱟ ᱟᱢᱟᱜ ᱡᱩᱫᱤ ᱢᱟᱫᱟᱨ ᱴᱟᱝ ᱦᱩᱭᱩᱜᱼᱟ, ᱮᱱ ᱨᱮᱦᱚᱸ ᱟᱢ ᱮᱞᱤᱡᱤᱵᱮᱞ ᱠᱟᱱᱟᱢ᱾ ᱚᱱᱟ ᱥᱟᱶᱛᱮ ᱟᱨᱦᱚᱸ ᱠᱤᱪᱷᱩ ᱠᱨᱟᱭᱴᱮᱨᱤᱭᱟ ᱠᱚ ᱮᱢ ᱠᱟᱫᱟ ᱡᱮ ᱚᱱᱟ ᱥᱟᱛᱟᱢ ᱨᱮ ᱥᱮ ᱚᱱᱟᱴᱟᱜ ᱞᱮᱝᱜᱩᱭᱮᱡᱽ ᱨᱮ ᱡᱩᱫᱤ ᱟᱢᱟᱜ ᱴᱨᱟᱱᱥᱞᱮᱥᱚᱱ ᱨᱮᱭᱟᱜ ᱚᱵᱷᱤᱜᱽᱜᱚᱛᱟ ᱛᱟᱦᱮᱱᱟ, ᱛᱟᱦᱚᱞᱮ ᱠᱷᱟᱱ ᱟᱢ ᱯᱨᱤᱯᱷᱟᱨᱮᱱᱥ ᱮᱢ ᱧᱟᱢᱟ, ᱠᱤᱝᱵᱟ ᱡᱩᱫᱤ ᱟᱢ ᱠᱚᱢᱯᱤᱭᱩᱴᱟᱨ ᱨᱮᱭᱟᱜ ᱥᱟᱨᱴᱤᱯᱷᱤᱠᱮᱴ ᱛᱟᱦᱮᱱ ᱛᱟᱢᱟ, ᱛᱟᱦᱚᱞᱮ ᱟᱢ ᱯᱨᱤᱯᱷᱟᱨᱮᱱᱥ ᱮᱢ ᱧᱟᱢᱟ᱾ ᱱᱚᱝᱠᱟ ᱞᱮᱠᱟᱱᱟᱜ ᱵᱮᱥ ᱠᱤᱪᱷᱩ ᱠᱨᱟᱭᱴᱮᱨᱤᱭᱟ ᱠᱚᱦᱚᱸ ᱢᱮᱱᱟᱜ ᱟᱠᱟᱫᱟ᱾ ᱱᱚᱣᱟ ᱮᱰᱩᱠᱮᱥᱚᱱᱟᱞ ᱠᱳᱣᱟᱞᱤᱯᱷᱤᱠᱮᱥᱚᱱ ᱨᱮᱭᱟᱜ ᱱᱚᱣᱟ ᱦᱩᱭᱩᱜ ᱠᱟᱱᱟ ᱢᱤᱫᱴᱮᱱ ᱯᱟᱨᱴ᱾ ᱟᱨ ᱥᱮᱠᱮᱱᱰ ᱯᱟᱨᱴ, ᱚᱱᱟ ᱠᱚ ᱡᱩᱫᱤ ᱵᱟᱝ ᱛᱟᱦᱮᱱ ᱛᱟᱢᱟ, ᱥᱮᱠᱮᱱᱰ ᱯᱟᱨᱴ ᱨᱮ ᱞᱟᱹᱭᱫᱟᱭ ᱡᱩᱫᱤ ᱟᱢ ᱵᱮᱪᱮᱞᱟᱨ ᱰᱤᱜᱽᱨᱤᱢ ᱠᱚᱨᱟᱣ ᱠᱟᱜᱼᱟ, ᱵᱮᱪᱮᱞᱟᱨ ᱰᱤᱜᱽᱨᱤ ᱡᱮ ᱠᱳᱱᱳ ᱰᱤᱥᱤᱯᱞᱤᱱ ᱨᱮᱜᱮ, ᱠᱤᱝᱵᱟ 5 ᱤᱭᱟᱨᱥ ᱨᱮᱭᱟᱜ ᱢᱤᱫᱴᱮᱱ ᱴᱨᱟᱱᱥᱞᱮᱥᱚᱱ ᱨᱮᱭᱟᱜ ᱮᱠᱥᱯᱤᱨᱤᱭᱮᱱᱥ ᱛᱟᱦᱮᱱ ᱛᱟᱢᱟ, ᱮᱱ ᱨᱮᱦᱚᱸ ᱟᱢᱮᱢ ᱞᱮᱠᱷᱟ ᱫᱟᱲᱮᱭᱟᱜᱼᱟ ᱱᱚᱣᱟ ᱨᱮᱱ ᱡᱳᱜᱽᱜᱚ ᱞᱮᱠᱟᱛᱮ᱾ ᱮᱡᱽ ᱞᱤᱢᱤᱴ 22 ᱠᱷᱚᱱᱟᱜ 70 ᱵᱚᱪᱷᱚᱨ᱾ ᱟᱨ ᱱᱚᱣᱟ ᱨᱮᱭᱟᱜ ᱥᱤᱞᱮᱠᱥᱚᱱ ᱯᱨᱚᱥᱮᱥ, ᱵᱮᱥ ᱠᱤᱪᱷᱩ ᱴᱮᱥᱴ ᱦᱩᱭᱩᱜᱼᱟ, ᱚᱱᱟ ᱴᱮᱥᱴ ᱨᱮ ᱯᱟᱥ ᱞᱮᱠᱷᱟᱱ ᱜᱮ ᱱᱚᱰᱮᱢ ᱱᱤᱭᱳᱜᱽ ᱫᱟᱲᱮᱭᱟᱜᱼᱟ᱾ ᱟᱨ ᱱᱚᱣᱟ ᱨᱮᱭᱟᱜ ᱵᱮᱛᱚᱱ ᱦᱚᱸ, ᱱᱚᱣᱟ ᱫᱚ ᱨᱤᱴᱮᱱᱟᱨ ᱯᱷᱤ ᱞᱮᱠᱟᱛᱮ ᱱᱚᱣᱟ ᱫᱚ ᱱᱚᱰᱮ ᱫᱚᱠᱚ ᱮᱢᱚᱜᱼᱟ᱾ ᱱᱚᱰᱮᱱᱟᱜ ᱵᱮᱛᱚᱱ ᱦᱚᱸ ᱵᱮᱥ ᱵᱷᱟᱜᱮ ᱜᱮ ᱢᱮᱱᱟᱜ ᱟᱠᱟᱫᱟ᱾ ᱛᱚ ᱱᱚᱣᱟ ᱦᱚᱸ ᱢᱤᱫᱴᱮᱱ ᱵᱷᱟᱜᱮ ᱥᱩᱡᱳᱜᱽ ᱠᱟᱱᱟ ᱥᱟᱱᱛᱟᱞᱤ ᱯᱟᱹᱨᱥᱤ ᱞᱟᱹᱜᱤᱫ ᱛᱮ᱾ ᱡᱟᱦᱟᱸᱭ ᱠᱚ ᱥᱟᱱᱛᱟᱞᱤ ᱯᱟᱹᱨᱥᱤ ᱨᱮᱱ ᱮᱠᱥᱯᱟᱨᱴ ᱥᱮ ᱚᱱᱟ ᱤᱫᱤ ᱠᱟᱛᱮ ᱯᱮ ᱯᱟᱲᱦᱟᱣ ᱠᱟᱫᱟ, ᱟᱯᱮ ᱱᱚᱰᱮ ᱯᱮ ᱮᱯᱞᱟᱭ ᱫᱟᱲᱮᱭᱟᱜᱼᱟ᱾ ᱟᱨ ᱞᱳᱠᱥᱚᱵᱷᱟ ᱨᱮᱭᱟᱜ ᱱᱚᱣᱟ ᱴᱨᱟᱱᱥᱞᱮᱥᱚᱱ ᱠᱟᱹᱢᱤ ᱨᱮ ᱱᱚᱣᱟ ᱞᱟᱦᱟ ᱨᱮᱦᱚᱸ ᱡᱟᱦᱟᱸᱭ ᱠᱚᱠᱚ ᱱᱤᱭᱳᱜᱽ ᱠᱟᱱᱟ, ᱩᱱᱠᱩ ᱦᱚᱸ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮᱜᱮ ᱚᱞ ᱵᱮᱞ ᱨᱮᱭᱟᱜ ᱠᱟᱹᱢᱤ ᱫᱚᱠᱚ ᱠᱚᱨᱟᱣᱮᱫ ᱠᱟᱱᱟ᱾ ᱚᱱᱟ ᱞᱮᱠᱟᱛᱮ ᱚᱞᱪᱤᱠᱤ ᱵᱟᱲᱟᱭ ᱫᱚ ᱮᱠᱟᱞ ᱜᱮ ᱞᱟᱹᱠᱛᱤ ᱠᱟᱱᱟ᱾ ᱱᱚᱣᱟ ᱠᱤᱱ ᱵᱟᱨᱭᱟ ᱦᱩᱭᱱᱟ ᱥᱚᱨᱠᱟᱨᱤ ᱫᱚᱯᱛᱚᱨ ᱨᱮ ᱱᱤᱭᱳᱜᱽ ᱨᱮᱱᱟᱜ ᱠᱷᱚᱵᱚᱨ, ᱡᱟᱦᱟᱸ ᱫᱚ ᱥᱟᱱᱛᱟᱲᱤ ᱯᱟᱹᱨᱥᱤ ᱞᱟᱹᱜᱤᱫ ᱛᱮ ᱢᱮᱱᱟᱜ ᱟᱠᱟᱫᱟ᱾ ᱚᱱᱟ ᱥᱟᱶᱛᱮ ᱟᱨ ᱢᱤᱫᱴᱮᱱ ᱵᱮᱥᱚᱨᱠᱟᱨᱤ ᱵᱤᱵᱷᱟᱜᱽ ᱨᱮ ᱢᱤᱫᱴᱮᱱ ᱮᱰᱵᱷᱮᱴᱟᱭᱤᱡᱽᱢᱮᱱᱴ ᱵᱟᱰᱟᱭ ᱧᱟᱢ ᱟᱠᱟᱱᱟ᱾ ᱚᱱᱟ ᱫᱚ ᱦᱩᱭᱩᱜ ᱠᱟᱱᱟ ᱟᱵᱚᱣᱟᱜ ᱠᱟᱛᱷᱟ ᱰᱤᱡᱤᱴᱟᱞ ᱢᱤᱫᱴᱮᱱ ᱯᱮᱡᱽ ᱢᱮᱱᱟᱜ ᱟᱠᱟᱫᱟ, ᱟᱵᱚᱣᱟᱜ ᱠᱟᱛᱷᱟ ᱯᱟᱛᱷᱟᱢ᱾ ᱛᱚ ᱚᱱᱟ ᱯᱟᱛᱷᱟᱢ ᱨᱮ ᱞᱟᱹᱜᱤᱫ ᱛᱮᱦᱚᱸ ᱡᱮᱞᱟ ᱵᱷᱤᱛᱛᱤᱠ, ᱛᱷᱟᱱᱟ ᱵᱷᱤᱛᱛᱤᱠ ᱥᱟᱱᱛᱟᱲ ᱠᱷᱚᱵᱚᱨᱤᱭᱟᱹ ᱠᱚᱠᱚ ᱞᱟᱜᱟᱜ ᱠᱟᱱᱟ᱾ ᱚᱱᱟ ᱨᱮᱱᱟᱜ ᱡᱳᱜᱽᱜᱚᱛᱟ ᱫᱚᱦᱚ ᱟᱠᱟᱱᱟ HS ᱯᱟᱥ ᱠᱚᱲᱟ ᱠᱩᱲᱤ᱾ ᱟᱨ ᱢᱳᱵᱟᱭᱤᱞ ᱠᱤᱝᱵᱟ ᱠᱚᱢᱯᱤᱭᱩᱴᱟᱨ ᱨᱮ ᱚᱞᱪᱤᱠᱤ, ᱵᱟᱝᱞᱟ ᱟᱨ ᱤᱝᱨᱮᱡᱤ ᱴᱟᱭᱤᱯ ᱵᱟᱰᱟᱭ ᱞᱟᱹᱠᱛᱤ, ᱥᱟᱶᱛᱮ ᱦᱳᱣᱟᱴᱥᱮᱯ ᱟᱨ ᱤᱢᱮᱞ ᱛᱮ ᱰᱚᱠᱩᱢᱮᱱᱴ ᱵᱷᱮᱡᱟᱭ ᱨᱮᱭᱟᱜ ᱫᱟᱲᱮ ᱛᱟᱦᱮᱱ ᱞᱟᱹᱠᱛᱤ᱾ ᱚᱱᱟ ᱥᱟᱶᱛᱮ ᱯᱷᱤᱞᱰ ᱨᱮ ᱞᱟᱭᱤᱵᱷ ᱠᱚᱵᱷᱟᱨᱮᱡᱽ ᱨᱮᱭᱟᱜ ᱥᱟᱦᱚᱥ ᱫᱟᱲᱮ ᱛᱟᱦᱮᱱ ᱦᱩᱭᱩᱜᱼᱟ᱾ ᱚᱱᱟ ᱞᱟᱹᱜᱤᱫ ᱛᱮ ᱢᱤᱫᱴᱮᱱ ᱜᱩᱜᱩᱞ ᱯᱷᱚᱨᱢ ᱠᱚ ᱮᱢ ᱠᱟᱫᱟ᱾ ᱚᱱᱟ ᱯᱷᱚᱨᱢ ᱨᱮ ᱱᱤᱡᱮᱨᱟᱜ ᱵᱟᱭᱳᱰᱟᱴᱟ ᱥᱮ ᱡᱟᱦᱟᱸ ᱠᱚ ᱟᱠᱚ ᱠᱚ ᱠᱷᱚᱡᱚᱜ ᱠᱟᱱᱟ, ᱚᱱᱟ ᱠᱚ ᱮᱢ ᱞᱮᱠᱷᱟᱱ ᱜᱮ ᱱᱚᱣᱟ ᱰᱤᱡᱤᱴᱟᱞ ᱡᱟᱦᱟᱸ ᱯᱮᱡᱽ ᱢᱮᱱᱟᱜ ᱟᱠᱟᱫᱟ ᱟᱵᱚᱣᱟᱜ ᱠᱟᱛᱷᱟ, ᱱᱚᱣᱟ ᱯᱮᱡᱽ ᱨᱮᱦᱚᱸ ᱨᱤᱯᱳᱨᱴᱟᱨ ᱞᱮᱠᱟᱛᱮ ᱠᱟᱹᱢᱤ ᱨᱮᱭᱟᱜ ᱥᱩᱡᱳᱜᱽ ᱢᱮᱱᱟᱜ ᱟᱠᱟᱫᱟ᱾ ᱪᱟᱦᱮ ᱚᱱᱟ ᱫᱚ ᱯᱟᱨᱴ ᱴᱟᱭᱤᱢ ᱦᱩᱭᱩᱜ, ᱯᱷᱩᱞ ᱴᱟᱭᱤᱢ ᱦᱩᱭᱩᱜ, ᱱᱚᱰᱮ ᱢᱤᱫᱴᱮᱱ ᱥᱩᱡᱳᱜᱽ ᱢᱮᱱᱟᱜ ᱟᱠᱟᱫᱟ, ᱡᱟᱦᱟᱸ ᱛᱟᱞᱟᱛᱮ ᱱᱤᱡᱮᱨᱟᱜ ᱥᱠᱤᱞ ᱰᱮᱵᱷᱞᱚᱯᱢᱮᱱᱴ ᱨᱮᱱᱟᱜ ᱦᱚᱸ ᱢᱤᱫᱴᱮᱱ ᱟᱹᱰᱤ ᱢᱟᱨᱟᱝ ᱥᱩᱡᱳᱜᱽ ᱢᱮᱱᱟᱜᱼᱟ᱾ ᱡᱟᱦᱟᱸ ᱥᱠᱤᱞ ᱰᱮᱵᱷᱞᱚᱯ ᱞᱮᱱᱠᱷᱟᱱ ᱛᱟᱭᱚᱢ ᱫᱟᱨᱟᱢ ᱟᱨᱦᱚᱸ ᱡᱟᱦᱟᱱ ᱵᱷᱟᱜᱮ ᱪᱟᱹᱠᱨᱤ ᱵᱟᱹᱠᱨᱤ ᱨᱮᱦᱚᱸ ᱟᱢᱟᱜ ᱚᱱᱟ ᱥᱠᱤᱞ ᱵᱮᱣᱦᱟᱨ ᱠᱟᱛᱮ ᱚᱱᱟ ᱨᱮᱢ ᱥᱮᱞᱮᱫ ᱫᱟᱲᱮᱭᱟᱜᱼᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫ ᱮᱫᱟ᱾ ᱥᱟᱱᱟᱢ ᱠᱚ ᱡᱚᱦᱟᱨ᱾